ᱴᱤᱮᱢᱥᱤ ᱨᱤᱱ ᱥᱟᱱᱛᱟᱲ ᱱᱮᱛᱟ ᱦᱟᱜ ᱢᱤᱫ ᱟᱭᱳ ᱦᱚᱲ ᱪᱮᱛᱟᱱ ᱨᱮ ᱱᱟᱦᱟᱪᱟᱨ, ᱡᱟᱦᱟᱸ ᱤᱫᱤ ᱠᱟᱛᱮ ᱚᱲᱟᱜ ᱛᱟᱭ ᱠᱚ ᱜᱷᱮᱨᱟᱣ ᱟᱠᱟᱫᱼᱟ᱾ ᱥᱩᱠᱤᱱᱫᱟ ᱯᱞᱟᱱᱴ ᱮᱨᱤᱭᱟ ᱨᱮ ᱯᱨᱚᱫᱩᱥᱚᱱ ᱠᱷᱟᱨᱟᱯ ᱤᱫᱤ ᱠᱟᱛᱮ ᱟᱹᱫᱤᱵᱟᱹᱥᱤ ᱠᱚ ᱜᱚᱡ ᱢᱩᱪᱟᱹᱫᱚᱜ ᱠᱟᱱᱟ᱾ ᱢᱤᱰᱤᱭᱟ ᱨᱮ ᱵᱷᱟᱭᱨᱟᱞ ᱞᱮᱱ ᱟᱭᱳ ᱵᱩᱰᱷᱤ ᱦᱚᱲ ᱟᱡ ᱦᱚᱱ ᱠᱤᱢᱤᱱ ᱴᱷᱮᱱᱮ ᱨᱩᱣᱟᱹᱲ ᱟᱠᱟᱱᱟ᱾ ᱴᱤᱮᱢᱥᱤ ᱯᱟᱨᱴᱤ ᱨᱤᱱ ᱢᱤᱫᱴᱟᱝ ᱮᱥᱴᱤ ᱥᱮᱞ ᱨᱤᱱ ᱱᱮᱛᱟ, ᱡᱟᱦᱟᱸᱭ ᱫᱚ ᱵᱟᱪᱪᱩ ᱵᱟᱥᱠᱮ ᱢᱮᱱᱛᱮ ᱧᱩᱛᱩᱢ ᱛᱟᱭ, ᱟᱨ ᱩᱱᱤ ᱜᱮ ᱢᱤᱫ ᱟᱭᱳ ᱦᱚᱲ ᱪᱮᱛᱟᱱ ᱨᱮ ᱱᱟᱦᱟᱪᱟᱨ ᱞᱮᱜᱼᱟ, ᱡᱟᱦᱟᱸ ᱤᱫᱤ ᱠᱟᱛᱮ ᱟᱡᱟᱜ ᱚᱲᱟᱜ ᱠᱚ ᱜᱷᱮᱨᱟᱣ ᱞᱮᱜᱼᱟ᱾ ᱟᱨ ᱱᱚᱣᱟ ᱜᱷᱚᱴᱚᱱᱟ ᱫᱚ ᱦᱩᱭ ᱟᱠᱟᱱᱟ ᱯᱚᱥᱪᱤᱢ ᱢᱮᱫᱤᱱᱤᱯᱩᱨ ᱨᱮᱱᱟᱝ, ᱡᱟᱦᱟᱸ ᱫᱚ ᱱᱟᱨᱚᱱᱜᱚᱲ ᱛᱷᱟᱱᱟ ᱚᱱᱛᱚᱨᱜᱚᱛ ᱢᱟᱞᱚᱱᱫᱤ ᱟᱹᱛᱩ ᱨᱮ᱾ ᱩᱱᱤ ᱵᱟᱪᱪᱩ ᱵᱟᱥᱠᱮ ᱥᱟᱶᱛᱮ ᱟᱡ ᱨᱤᱱ 30 ᱡᱚᱱ ᱦᱚᱲ ᱤᱫᱤ ᱠᱟᱛᱮ, ᱡᱟᱦᱟᱸ ᱫᱚ ᱚᱱᱟ ᱟᱹᱛᱩ ᱨᱮᱜᱮ ᱢᱮᱱᱟᱜ ᱟᱠᱟᱫ ᱛᱮ ᱢᱤᱫ ᱟᱭᱳ ᱦᱚᱲ, ᱡᱟᱦᱟᱸ ᱫᱚ ᱞᱚᱠᱠᱷᱤ ᱥᱤᱝ ᱢᱮᱱᱛᱮ ᱧᱩᱛᱩᱢ ᱛᱟᱭ, ᱩᱱᱤ ᱪᱮᱛᱟᱱ ᱨᱮ ᱧᱩᱛ ᱧᱤᱫᱟᱹ ᱥᱮᱱ ᱠᱟᱛᱮ ᱠᱚ ᱫᱟᱞ ᱞᱮᱫᱮᱭᱟ᱾ ᱫᱟᱞ ᱥᱟᱶ ᱥᱟᱶᱛᱮ ᱟᱡ ᱥᱟᱞᱟᱜ ᱵᱮᱵᱟᱹᱲᱤᱡ ᱵᱮᱵᱚᱦᱟᱨ ᱦᱚᱸᱠᱚ ᱵᱮᱵᱚᱦᱟᱨ ᱞᱮᱜᱼᱟ, ᱡᱟᱦᱟᱸ ᱤᱫᱤ ᱠᱟᱛᱮ 15 ᱛᱟᱹᱨᱤᱠᱷ ᱮᱯᱷᱟᱭᱟᱨ ᱠᱚ ᱮᱢ ᱞᱮᱜᱼᱟ, ᱢᱮᱱᱫᱚ ᱯᱩᱞᱤᱥ ᱠᱟᱨᱡᱟᱱᱩᱥᱴᱷᱟᱱ ᱵᱟᱭ ᱤᱫᱤ ᱞᱮᱜᱼᱟ, ᱡᱟᱦᱟᱸ ᱤᱫᱤ ᱠᱟᱛᱮ ᱦᱚᱞᱟ ᱟᱡᱟᱜ ᱚᱲᱟᱜ ᱠᱚ ᱜᱷᱮᱨᱟᱣ ᱞᱮᱜᱼᱟ᱾ ᱢᱮᱱᱫᱚ ᱧᱤᱫᱟᱹ 10ᱴᱟ ᱜᱟᱱ ᱨᱮ ᱟᱭᱟᱭᱥᱤ ᱦᱮᱡ ᱞᱮᱱᱟᱭ ᱟᱨᱮ ᱵᱩᱡᱷᱟᱹᱣ ᱥᱩᱡᱷᱟᱹᱣ ᱞᱮᱫ ᱠᱚᱣᱟ᱾ ᱤᱱᱟᱹ ᱛᱟᱭᱚᱢ ᱦᱚᱲ ᱠᱚᱠᱚ ᱵᱮᱨᱮᱫ ᱞᱮᱱᱟ, ᱢᱮᱱ ᱞᱮᱜᱼᱟ ᱠᱚ ᱫᱚ ᱟᱹᱰᱤ ᱞᱚᱜᱚᱱ ᱛᱮᱞᱮ ᱟᱨᱮᱥᱴᱮᱭᱟ ᱢᱮᱱᱛᱮ᱾ ᱢᱤᱫ ᱴᱤᱮᱢᱥᱤ ᱨᱤᱱ ᱮᱥᱴᱤ ᱥᱮᱞ ᱨᱤᱱ ᱱᱮᱛᱟ ᱠᱟᱱᱟᱭ, ᱡᱟᱦᱟᱸᱭ ᱫᱚ ᱩᱱᱤ ᱪᱮᱛᱟᱱ ᱨᱮ ᱯᱩᱞᱤᱥ ᱯᱨᱚᱥᱟᱥᱚᱱ ᱠᱟᱨᱡᱟᱱᱩᱥᱴᱷᱟᱱᱮ ᱤᱫᱤᱭᱟ ᱪᱮ ᱵᱟᱝ ᱜᱮ, ᱱᱚᱣᱟ ᱢᱤᱫᱴᱟᱝ ᱢᱟᱨᱟᱝ ᱠᱩᱠᱞᱤ ᱦᱤᱡᱩᱜ ᱠᱟᱱᱟ᱾ ᱢᱮᱱᱫᱚ ᱩᱱᱟᱹᱜ ᱫᱤᱱ ᱯᱟᱨᱚᱢᱮᱱ ᱨᱮᱦᱚᱸ ᱠᱟᱨᱡᱟᱱᱩᱥᱴᱷᱟᱱ ᱵᱟᱭ ᱤᱫᱤ ᱟᱠᱟᱫ, ᱱᱤᱛᱚᱜ ᱡᱩᱫᱤ ᱠᱟᱨᱡᱟᱱᱩᱥᱴᱷᱟᱱᱮ ᱤᱫᱤᱭᱟ, ᱢᱮᱱᱠᱷᱟᱱ ᱴᱤᱮᱢᱥᱤ ᱯᱩᱞᱤᱥ ᱪᱮᱛᱟᱱ ᱨᱮ ᱠᱟᱨᱡᱟᱱᱩᱥᱴᱷᱟᱱᱮ ᱤᱫᱤᱭᱟ, ᱱᱚᱝᱠᱟ ᱵᱩᱡᱷᱟᱹᱜ ᱠᱟᱱᱟ᱾ ᱧᱮᱞ ᱨᱮᱱᱟᱜ ᱵᱟᱹᱠᱤ ᱱᱚᱣᱟ ᱛᱟᱦᱮᱱ ᱠᱟᱱᱟ ᱫᱚ ᱵᱟᱹᱪᱪᱩ ᱵᱟᱥᱠᱮ, ᱡᱟᱦᱟᱸᱭ ᱴᱤᱮᱢᱥᱤ ᱨᱤᱱ ᱱᱮᱛᱟ ᱢᱮᱱᱟᱜ ᱟᱠᱟᱫᱮᱭᱟ, ᱩᱱᱤ ᱠᱚ ᱟᱨᱮᱥᱴ ᱠᱟᱱᱟ ᱪᱮ ᱵᱟᱝ ᱜᱮ᱾ ᱥᱩᱠᱤᱱᱫᱟ ᱠᱚᱞᱤᱝᱜᱚ ᱱᱚᱜᱚᱨ ᱢᱤᱫᱴᱟᱝ ᱤᱱᱰᱟᱥᱴᱨᱤ ᱮᱨᱤᱭᱟ ᱠᱟᱱᱟ ᱢᱮᱱᱛᱮ ᱵᱚ ᱵᱟᱲᱟᱭ ᱟᱠᱟᱫ ᱜᱮᱭᱟ᱾ ᱱᱚᱝᱠᱟ ᱦᱚᱸᱠᱚ ᱞᱟᱹᱭᱟ ᱮᱥᱤᱭᱟ ᱨᱮᱱᱟᱝ ᱤᱱᱰᱟᱥᱴᱨᱤ ᱨᱮᱱᱟᱝ ᱥᱮᱱᱴᱚᱨ ᱡᱟᱭᱜᱟ ᱠᱟᱱᱟ, ᱡᱟᱦᱟᱸ ᱫᱚ ᱠᱚᱞᱤᱝᱜᱚ ᱱᱚᱜᱚᱨ ᱢᱮᱱᱛᱮ ᱠᱚ ᱞᱟᱹᱭᱟ᱾ ᱢᱮᱱᱫᱚ ᱠᱚᱞᱤᱝᱜᱚ ᱱᱚᱜᱚᱨ ᱨᱮᱱᱟᱝ ᱯᱨᱚᱫᱩᱥᱚᱱ ᱟᱹᱰᱤ ᱥᱚᱠᱛᱚ ᱠᱷᱟᱨᱟᱯ ᱜᱮᱭᱟ, ᱡᱟᱦᱟᱸ ᱤᱫᱤ ᱠᱟᱛᱮ ᱚᱸᱰᱮ ᱨᱤᱱ ᱟᱹᱫᱤᱵᱟᱹᱥᱤ ᱠᱚᱣᱟᱜ ᱢᱤᱫᱴᱟᱝ ᱛᱟᱭᱚᱢ ᱢᱤᱫᱴᱟᱝ ᱡᱤᱣᱤ ᱥᱮᱱᱚᱜ ᱠᱟᱱᱟ᱾ ᱱᱤᱛᱚᱝ ᱵᱷᱳᱨ ᱡᱟᱦᱟᱸ ᱫᱚ ᱢᱤᱰᱤᱭᱟ ᱨᱤᱯᱳᱨᱴ ᱠᱷᱚᱱ ᱵᱟᱲᱟᱭᱚᱜ ᱠᱟᱱᱟ, 140 ᱡᱚᱱ ᱦᱚᱲᱟᱜ ᱡᱤᱣᱤ ᱥᱮᱱ ᱟᱠᱟᱱᱟ ᱱᱚᱣᱟ ᱯᱨᱚᱫᱩᱥᱚᱱ ᱠᱷᱟᱨᱟᱯ ᱤᱫᱤ ᱠᱟᱛᱮ᱾ ᱢᱮᱱᱫᱚ ᱠᱤᱰᱱᱤ ᱵᱮᱢᱟᱨ ᱞᱮᱠᱟᱱᱟᱜ ᱪᱮ ᱟᱨ ᱵᱟᱝᱢᱟ ᱴᱤᱵᱷᱤ ᱵᱮᱢᱟᱨ ᱞᱮᱠᱟᱱᱟᱜ ᱧᱟᱢᱮᱫ ᱠᱚᱣᱟ ᱟᱨ ᱚᱱᱟᱛᱮ ᱟᱠᱚᱣᱟᱜ ᱡᱤᱣᱤ ᱥᱮᱱᱚᱜ ᱠᱟᱱᱟ᱾ ᱱᱚᱜᱼᱚᱭ ᱱᱤᱛᱚᱜ ᱨᱤᱥᱮᱱᱴᱞᱤ ᱡᱟᱦᱟᱸ ᱫᱚ 3 ᱥᱚᱯᱛᱟ ᱵᱷᱤᱛᱤᱨ ᱨᱮ ᱥᱳᱞᱣᱟ ᱟᱹᱛᱩ ᱨᱤᱱ ᱦᱚᱲ ᱢᱚᱬᱮ ᱦᱚᱲ ᱠᱚ ᱜᱚᱡ ᱟᱠᱟᱱᱟ ᱟᱨ ᱱᱩᱠᱩ ᱡᱮᱛᱮ ᱟᱹᱫᱤᱵᱟᱹᱥᱤ ᱦᱚᱲ ᱠᱟᱱᱟ ᱠᱚ᱾ ᱢᱮᱱᱫᱚ ᱥᱚᱨᱠᱟᱨ ᱱᱚᱣᱟ ᱪᱮᱛᱟᱱ ᱨᱮ ᱫᱷᱮᱭᱟᱱ ᱵᱟᱭ ᱮᱢᱟᱜ ᱠᱟᱱᱟ᱾ ᱟᱡ ᱠᱳᱢᱯᱟᱱᱤ ᱴᱷᱮᱱ ᱠᱷᱚᱱ ᱯᱷᱟᱭᱫᱟᱭ ᱤᱫᱤᱭᱮᱭᱟ, ᱢᱮᱱᱫᱚ ᱦᱚᱲ ᱠᱚ ᱜᱩᱡᱩᱜ ᱪᱮ ᱠᱚ ᱟᱫᱚᱜ, ᱚᱱᱟ ᱪᱮᱛᱟᱱ ᱨᱮ ᱥᱚᱨᱠᱟᱨ ᱵᱤᱞᱠᱩᱞ ᱫᱷᱮᱭᱟᱱ ᱵᱟᱭ ᱮᱢᱟᱜ ᱠᱟᱱᱟ᱾ ᱱᱩᱭ ᱡᱟᱦᱟᱸᱭ ᱟᱭᱳ ᱦᱚᱲ ᱵᱚ ᱧᱮᱞᱮ ᱠᱟᱱᱟ, ᱱᱩᱭ ᱫᱚ ᱢᱤᱰᱤᱭᱟ ᱟᱨ ᱥᱳᱥᱟᱞ ᱢᱤᱰᱤᱭᱟ ᱨᱮ ᱫᱚᱢᱮ ᱠᱷᱚᱱ ᱫᱚᱢᱮ ᱵᱷᱟᱭᱨᱟᱞ ᱞᱮᱱᱟᱭ᱾ ᱟᱨ ᱵᱷᱟᱭᱨᱟᱞ ᱮᱱ ᱛᱟᱭᱚᱢ ᱨᱳᱥᱴᱟᱨ ᱠᱚᱦᱚᱸ ᱱᱩᱭᱟᱜ ᱤᱫᱤ ᱠᱟᱛᱮ ᱵᱷᱤᱰᱤᱭᱳ ᱠᱚᱠᱚ ᱵᱮᱱᱟᱣ ᱞᱮᱫ ᱜᱮᱭᱟ᱾ ᱢᱮᱱᱫᱚ ᱜᱷᱚᱴᱚᱱᱟ ᱛᱟᱦᱮᱸ ᱠᱟᱱᱟ ᱫᱚ ᱟᱡ ᱨᱤᱱ ᱦᱚᱱᱠᱤᱢᱤᱱ ᱛᱟᱦᱮᱱ ᱛᱩᱞᱩᱡ ᱟᱡ ᱫᱚ ᱮᱠᱞᱟ ᱨᱮᱜᱮ ᱠᱚ ᱫᱚᱦᱚ ᱞᱮᱫᱮᱭᱟ ᱢᱤᱫᱴᱟᱝ ᱨᱟᱹᱯᱩᱫ ᱠᱩᱢᱵᱟᱹ ᱚᱲᱟᱜ ᱨᱮ, ᱡᱟᱦᱟᱸ ᱚᱲᱟᱜ ᱨᱮᱫᱚ ᱫᱟᱜ ᱦᱚᱸ ᱫᱟᱜ ᱡᱚᱨᱚᱜ ᱠᱟᱱ ᱛᱟᱦᱮᱸ ᱫᱚ᱾ ᱟᱹᱰᱤ ᱦᱟᱨᱠᱮᱛ ᱥᱟᱥᱮᱛ ᱨᱮ ᱛᱟᱦᱮᱱ ᱠᱟᱱ ᱛᱟᱦᱮᱸ ᱫᱚ᱾ ᱵᱷᱤᱰᱤᱭᱳ ᱵᱷᱟᱭᱨᱟᱞ ᱮᱱ ᱛᱟᱭᱚᱢ ᱪᱮ ᱱᱤᱭᱩᱡᱽ ᱵᱷᱟᱭᱨᱟᱞ ᱮᱱ ᱛᱟᱭᱚᱢ ᱟᱡ ᱨᱤᱱ ᱦᱚᱱᱠᱤᱢᱤᱱ ᱚᱱᱟ ᱟᱹᱛᱩ ᱨᱤᱱ ᱢᱟᱹᱡᱷᱤ ᱢᱚᱬᱮ ᱦᱚᱲ ᱠᱚ ᱫᱩᱲᱩᱵ ᱠᱟᱛᱮ ᱡᱮᱛᱮ ᱴᱷᱟᱹᱣᱠᱟᱹ ᱜᱚᱴᱟ ᱠᱟᱛᱮ ᱟᱡ ᱨᱤᱱ ᱦᱚᱱᱠᱤᱢᱤᱱ ᱴᱷᱮᱱ ᱱᱤᱛᱚᱜ ᱫᱚ ᱢᱮᱱᱟᱜ ᱟᱠᱟᱫᱮᱭᱟ᱾ ᱱᱩᱭ ᱟᱭᱳ ᱦᱚᱲ ᱫᱚ ᱢᱚᱭᱩᱨᱵᱷᱚᱸᱡᱽ ᱦᱚᱱᱚᱛ ᱨᱮᱱᱟᱝ ᱠᱚᱯᱛᱤᱵᱚᱫᱟ ᱥᱩᱨ ᱨᱮ ᱢᱮᱱᱟᱜ ᱢᱟᱴᱤᱭᱟᱨ ᱥᱟᱹᱦᱤ ᱟᱹᱛᱩ ᱨᱤᱱᱤᱡ ᱠᱟᱱᱟᱭ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱟᱡᱟᱜ ᱵᱷᱤᱰᱤᱭᱳ ᱫᱚᱢᱮ ᱠᱷᱚᱱ ᱫᱚᱢᱮ ᱵᱷᱟᱭᱨᱟᱞ ᱞᱮᱱᱟ, ᱡᱟᱦᱟᱸ ᱨᱮᱫᱚ ᱟᱡ ᱨᱤᱱ ᱦᱚᱱᱠᱤᱢᱤᱱ ᱞᱟᱜᱟ ᱚᱰᱚᱠ ᱞᱮᱫᱮᱭᱟ ᱠᱤᱱ ᱚᱲᱟᱜ ᱠᱷᱚᱱ ᱟᱨ ᱟᱡ ᱫᱚᱭ ᱛᱟᱦᱮᱱ ᱠᱟᱱ ᱛᱟᱦᱮᱱ ᱢᱤᱫᱴᱟᱝ ᱨᱟᱹᱯᱩᱫ ᱠᱩᱢᱵᱟᱹ ᱚᱲᱟᱜ ᱨᱮ᱾ ᱵᱷᱤᱰᱤᱭᱳ ᱵᱷᱟᱭᱨᱟᱞ ᱮᱱ ᱛᱟᱭᱚᱢ ᱟᱡ ᱫᱚ ᱟᱹᱜᱩ ᱨᱩᱣᱟᱹᱲ ᱠᱮᱫᱮᱭᱟ ᱠᱤᱱ᱾ ᱢᱤᱫ ᱴᱤᱲᱤᱡ ᱢᱤᱫ ᱵᱮᱲᱟ ᱱᱚᱰᱮ ᱜᱮ ᱢᱩᱪᱟᱹᱫ ᱟᱠᱟᱱᱟ᱾ ᱯᱷᱮᱥᱵᱩᱠ ᱨᱮ ᱵᱚᱱ ᱧᱮᱞᱮᱫ ᱠᱷᱟᱱ ᱯᱮᱡᱽ ᱵᱚ ᱯᱷᱚᱞᱳᱭ ᱢᱟ ᱟᱨ ᱭᱩᱴᱩᱵᱽ ᱨᱮ ᱵᱚᱱ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱠᱟᱜ ᱢᱟ᱾